ᱫᱩᱞᱟᱹᱲ ᱦᱩᱭᱩᱜᱼᱟ ᱢᱚᱡᱽ ᱧᱮᱞᱛᱮ, ᱠᱩᱠᱢᱩ ᱦᱩᱭᱩᱜᱼᱟ ᱚᱱᱩᱵᱷᱚᱵ ᱛᱮ, ᱥᱟᱹᱜᱟᱹᱭ ᱦᱩᱭᱩᱜᱼᱟ ᱯᱚᱨᱤᱪᱤᱛᱚ ᱠᱟᱛᱮ, ᱟᱨ ᱵᱚᱱᱫᱷᱩᱛᱛᱚ ᱦᱩᱭᱩᱜᱼᱟ ᱵᱷᱤᱛᱨᱤ ᱚᱱᱛᱚᱨ ᱛᱮ᱾ ᱩᱱᱤᱜᱮ ᱟᱢᱨᱮᱱ ᱥᱟᱹᱨᱤ ᱵᱚᱱᱫᱷᱩ, ᱚᱠᱚᱭ ᱟᱢᱟᱜ ᱢᱚᱡᱽ ᱞᱟᱹᱜᱤᱫ ᱟᱭᱟᱜ ᱢᱚᱡᱽ ᱵᱟᱹᱲᱤᱡ ᱵᱟᱭ ᱜᱩᱱᱟᱹᱱᱚᱜᱼᱟ᱾ ᱟᱢ ᱡᱩᱫᱤ ᱡᱟᱦᱟᱱᱟᱜ ᱚᱥᱩᱵᱤᱫᱷᱟ ᱨᱮᱢ ᱯᱟᱲᱟᱜᱼᱟ, ᱟᱭᱟᱜ ᱥᱟᱱᱟᱢᱟᱜ ᱦᱤᱲᱤᱧ ᱠᱟᱛᱮ ᱟᱢ ᱴᱷᱮᱱᱮ ᱦᱤᱡᱩᱜᱼᱟ᱾ ᱟᱢᱟᱜ ᱥᱩᱠ ᱞᱟᱹᱜᱤᱫ ᱟᱭᱟᱜ ᱥᱩᱠᱮ ᱵᱤᱥᱚᱨᱡᱚᱱᱟ᱾ ᱢᱤᱫᱴᱟᱝ ᱵᱳᱭ ᱢᱟᱱᱮ ᱦᱟᱡᱟᱨᱴᱤ ᱵᱚᱱᱫᱷᱩ ᱥᱚᱢᱟᱱ, ᱢᱮᱱᱠᱷᱟᱱ ᱢᱤᱫᱴᱟᱝ ᱢᱚᱡᱽ ᱵᱚᱱᱫᱷᱩ ᱢᱟᱱᱮ ᱜᱚᱴᱟ ᱞᱟᱭᱵᱨᱮᱨᱤ ᱥᱚᱢᱟᱱ᱾ ᱢᱤᱫᱴᱟᱝ ᱡᱤᱵᱚᱱ ᱢᱟᱱᱮ ᱢᱤᱫᱴᱟᱝ ᱜᱚᱞᱯᱚ, ᱢᱤᱫᱴᱟᱝ ᱫᱩᱞᱟᱹᱲ ᱢᱟᱱᱮ ᱢᱤᱫᱴᱟᱝ ᱢᱚᱡᱽ ᱠᱩᱠᱢᱩ, ᱢᱤᱫᱴᱟᱝ ᱢᱤᱞᱚᱱ ᱢᱟᱱᱮ ᱢᱤᱫᱴᱟᱝ ᱥᱚᱨᱜᱚ ᱥᱩᱠ, ᱟᱨ ᱢᱤᱫᱴᱟᱝ ᱵᱚᱱᱫᱷᱩ ᱢᱟᱱᱮ ᱵᱟᱧᱪᱟᱣ ᱛᱟᱦᱮᱱ ᱟᱸᱥ᱾ ᱵᱚᱱᱫᱷᱩ ᱛᱤᱥ ᱦᱚᱸ ᱵᱟᱭ ᱟᱫᱚᱜᱼᱟ᱾ ᱟᱫᱚᱜ ᱟᱭ ᱩᱱᱤ ᱦᱚᱲ, ᱚᱠᱚᱭ ᱵᱚᱱᱫᱷᱩ ᱨᱮᱱᱟᱜ ᱢᱩᱞᱞᱚ ᱵᱟᱭ ᱮᱢ ᱫᱟᱲᱮᱭᱟᱜᱼᱟ᱾ ᱡᱤᱭᱚᱱ ᱨᱮ ᱮᱢᱚᱱ ᱢᱤᱫᱴᱟᱝ ᱵᱚᱱᱫᱷᱩ ᱵᱮᱱᱟᱣ ᱮᱢ, ᱡᱮᱢᱚᱱ ᱟᱹᱨᱥᱤ ᱟᱨ ᱜᱟᱛᱮ ᱩᱢᱩᱞ ᱞᱮᱠᱟ ᱛᱟᱦᱮᱱ᱾ ᱪᱮᱫᱟᱜ ᱥᱮ ᱟᱹᱨᱥᱤ ᱛᱤᱥ ᱦᱚᱸ ᱮᱲᱮ ᱵᱟᱭ ᱢᱮᱱᱟ, ᱟᱨ ᱜᱟᱛᱮ ᱩᱢᱩᱞ ᱥᱟᱨᱟ ᱡᱤᱵᱚᱱ ᱟᱢ ᱵᱟᱭ ᱵᱟᱹᱜᱤᱭᱟᱢᱟ᱾ ᱦᱟᱡᱟᱨ ᱦᱟᱡᱟᱨ ᱵᱚᱱᱫᱷᱩ ᱧᱟᱢ ᱫᱚ ᱞᱟᱹᱴᱩ ᱠᱟᱛᱷᱟ ᱫᱚ ᱵᱟᱝ᱾ ᱞᱟᱹᱴᱩ ᱠᱟᱛᱷᱟ ᱫᱚ ᱢᱤᱫᱴᱟᱝ ᱮᱢᱚᱱ ᱵᱚᱱᱫᱷᱩ ᱧᱟᱢ, ᱡᱚᱠᱷᱚᱱ ᱜᱚᱴᱟ ᱫᱤᱥᱚᱢ ᱟᱢ ᱴᱷᱮᱱ ᱵᱟᱹᱭᱨᱤ, ᱛᱚᱠᱷᱚᱱ ᱩᱱᱤ ᱟᱢᱨᱮᱱ ᱵᱚᱱᱫᱷᱩ ᱜᱮ ᱟᱢᱮ ᱥᱟᱯᱳᱨᱴ ᱢᱮᱭᱟ᱾ ᱥᱟᱹᱨᱤ ᱵᱚᱱᱫᱷᱩ ᱩᱱᱤ ᱫᱚ ᱵᱟᱝ, ᱚᱠᱚᱭ ᱥᱟᱛᱮ ᱦᱤᱥᱟᱹᱵ ᱠᱟᱛᱮ ᱠᱟᱛᱷᱟ ᱨᱚᱲ ᱦᱩᱭᱩᱜ᱾ ᱥᱟᱹᱨᱤ ᱵᱚᱱᱫᱷᱩ ᱫᱚ ᱩᱱᱤ ᱜᱮ, ᱚᱠᱚᱭ ᱥᱟᱛᱮ ᱟᱢ ᱡᱚᱛᱚ ᱠᱟᱛᱷᱟᱢ ᱥᱮᱭᱟᱨ ᱫᱟᱲᱮᱜ᱾ ᱵᱚᱱᱫᱷᱩ ᱩᱱᱤ ᱫᱚ ᱵᱟᱝ, ᱚᱠᱚᱭ ᱮᱴᱟᱜ ᱦᱚᱲᱟᱜ ᱠᱟᱛᱷᱟ ᱟᱸᱡᱚᱢ ᱠᱟᱛᱮ ᱟᱢᱮ ᱥᱚᱱᱫᱮᱦᱚᱢᱮ᱾ ᱵᱚᱱᱫᱷᱩ ᱫᱚ ᱩᱱᱤ ᱜᱮ, ᱚᱠᱚᱭ ᱥᱚᱱᱫᱮᱦᱚ ᱢᱟ ᱥᱟᱺᱜᱤᱧ ᱨᱮᱱᱟᱜ ᱠᱟᱛᱷᱟ, ᱟᱢ ᱵᱤᱥᱚᱭ ᱛᱮ ᱵᱟᱹᱲᱤᱡ ᱠᱟᱛᱷᱟ ᱠᱚ ᱨᱚᱲ ᱞᱮᱠᱷᱟᱡ, ᱚᱱᱟ ᱨᱮᱱᱟᱜ ᱮ ᱯᱨᱚᱛᱤᱵᱟᱫᱟ᱾ ᱵᱚᱱᱫᱷᱩ ᱩᱱᱤ ᱫᱚ ᱵᱟᱝ, ᱚᱠᱚᱭ ᱟᱢᱟᱜ ᱚᱥᱩᱵᱤᱫᱷᱟ ᱠᱟᱛᱷᱟ ᱟᱸᱡᱚᱢ ᱠᱟᱛᱮ ᱚᱲᱟᱜ ᱨᱮᱭ ᱫᱩᱲᱩᱵ ᱠᱚᱜᱼᱟ᱾ ᱵᱚᱱᱫᱷᱩ ᱫᱚ ᱩᱱᱤ ᱜᱮ, ᱚᱠᱚᱭ ᱟᱢ ᱯᱟᱥᱮ ᱨᱮ ᱛᱤᱸᱜᱩ ᱠᱟᱛᱮ ᱮ ᱢᱮᱛᱟᱢᱟ, "ᱟᱞᱚᱢ ᱪᱤᱱᱛᱟᱹᱜᱼᱟ, ᱟᱢ ᱥᱚᱸᱜᱮ ᱤᱧ ᱢᱤᱱᱟᱹᱧᱟ᱾" ᱵᱚᱱᱫᱷᱩ ᱩᱱᱤ ᱫᱚ ᱵᱟᱝ, ᱚᱠᱚᱭ ᱩᱯᱚᱦᱟᱨᱮ ᱮᱢᱟᱢ᱾ ᱵᱚᱱᱫᱷᱩ ᱫᱚ ᱩᱱᱤ ᱜᱮ, ᱚᱠᱚᱭ ᱟᱢᱟᱜ ᱥᱟᱨᱴ ᱯᱮᱱᱴ ᱦᱟᱛ ᱠᱟᱛᱮ ᱟᱨ ᱨᱩᱣᱟᱹᱲ ᱵᱟᱭ ᱮᱢᱟᱢ, ᱫᱩᱞᱟᱹᱲ ᱵᱩᱡᱷᱟᱹᱣ ᱠᱟᱛᱮ ᱮ ᱫᱚᱦᱚ ᱠᱟᱛᱟᱢ᱾ ᱵᱚᱱᱫᱷᱩ ᱫᱚ ᱩᱱᱤ ᱫᱚ ᱵᱟᱝ, ᱚᱠᱚᱭ ᱜᱚᱡ ᱯᱚᱨ ᱟᱢᱮ ᱦᱤᱲᱤᱧ ᱢᱮ᱾ ᱵᱚᱱᱫᱷᱩ ᱫᱚ ᱩᱱᱤ ᱜᱮ, ᱚᱠᱚᱭ ᱜᱚᱡ ᱯᱚᱨ ᱟᱢᱟᱜ ᱛᱚᱯᱟ ᱨᱮ ᱪᱟᱞᱟᱣ ᱠᱟᱛᱮ ᱮ ᱨᱟᱜᱽ ᱟᱨᱮ ᱢᱮᱱ, "ᱱᱚᱜᱼᱚᱭ ᱛᱟᱢ ᱟᱢᱟᱜ ᱥᱟᱨᱴ ᱯᱮᱱᱴ, ᱟᱨ ᱨᱩᱣᱟᱹᱲ ᱠᱟᱹᱛᱤᱧ ᱢᱮ ᱤᱧᱟᱹᱜ ᱵᱚᱱᱫᱷᱩᱛᱛᱚ᱾" ᱵᱚᱱᱫᱷᱩ ᱫᱚ ᱩᱱᱤ ᱫᱚ ᱵᱟᱝ, ᱚᱠᱚᱭ ᱯᱷᱳᱱ ᱠᱟᱛᱮ ᱮ ᱢᱮᱛᱟᱢᱟ, "ᱧᱟᱯᱟᱢᱚᱜ ᱦᱤᱡᱩᱜᱚᱢ᱾" ᱵᱚᱱᱫᱷᱩ ᱫᱚ ᱩᱱᱤ ᱜᱮ, ᱚᱠᱚᱭ ᱚᱲᱟᱜ ᱨᱮ ᱦᱮᱡ ᱠᱟᱛᱮ ᱮ ᱢᱮᱛᱟᱢᱟ, "ᱚᱠᱚᱨᱭᱟ, ᱚᱠᱟᱭᱱᱟᱢ?" ᱢᱤᱫ ᱦᱚᱲ ᱢᱟᱨᱥᱟᱞ ᱨᱮ ᱛᱟᱦᱮᱱ ᱠᱷᱚᱱ ᱵᱚᱱᱫᱷᱩ ᱥᱟᱶ ᱧᱩᱛ ᱨᱮ ᱛᱟᱦᱮᱱ ᱜᱮ ᱢᱚᱡᱟ᱾ ᱢᱤᱫᱴᱟᱝ ᱥᱟᱹᱨᱤ ᱵᱚᱱᱫᱷᱩ ᱟᱡ ᱨᱮᱱ ᱵᱚᱱᱫᱷᱩᱣᱟᱜ ᱨᱟᱸᱜᱟᱣ ᱛᱮ ᱛᱤᱥ ᱦᱚᱸ ᱵᱟᱭ ᱨᱟᱸᱜᱟᱜᱼᱟ᱾ ᱛᱤᱥ ᱦᱚᱸ ᱟᱯᱮ ᱟᱯᱮ ᱨᱮᱱ ᱵᱚᱱᱫᱷᱩ ᱫᱩᱠ ᱟᱞᱚᱯᱮ ᱮᱢᱟᱣᱟᱠᱚᱣᱟ᱾ ᱮᱢᱚᱱ ᱠᱤ ᱞᱟᱸᱫᱟ ᱠᱟᱛᱷᱟ ᱛᱮᱦᱚᱸ ᱵᱟᱝᱟ᱾ ᱚᱠᱚᱭ ᱵᱚᱱᱫᱷᱩ ᱟᱢᱟᱜ ᱵᱤᱥᱚᱭ ᱛᱮ ᱮᱲᱮ ᱠᱟᱛᱷᱟ ᱨᱚᱲᱮᱢ ᱟᱸᱡᱚᱢ ᱞᱮᱠᱷᱟᱡ, ᱥᱚᱸᱜᱮ ᱥᱚᱸᱜᱮ ᱛᱮ ᱩᱱᱤ ᱫᱚ ᱵᱚᱱᱫᱷᱩᱣᱟᱜ ᱞᱤᱥᱴ ᱠᱷᱚᱱ ᱵᱟᱫ ᱩᱛᱟᱹᱨᱮᱢ᱾ ᱵᱚᱱᱫᱷᱩ ᱢᱟᱱᱮ ᱫᱩᱞᱟᱹᱲ ᱨᱮᱱᱟᱜ ᱟᱨ ᱢᱤᱫ ᱧᱩᱛᱩᱢ᱾ ᱵᱚᱱᱫᱷᱩ ᱢᱟᱱᱮ ᱩᱭᱦᱟᱹᱨ ᱫᱚ ᱵᱟᱝ᱾ ᱚᱠᱟᱨᱮᱢ ᱛᱟᱦᱮᱸ ᱠᱟᱱᱟᱭᱟ? ᱜᱚᱡ ᱞᱮᱱᱟᱢ ᱥᱮ ᱪᱮᱫ? ᱵᱚᱱᱫᱷᱩ ᱢᱟᱱᱮ ᱤᱠᱟᱹ ᱫᱚ ᱵᱟᱝ᱾ ᱵᱚᱱᱫᱷᱩ ᱢᱟᱱᱮ ᱜᱟᱛᱮ᱾ ᱟᱢ ᱢᱚᱛᱚ ᱵᱟᱢ ᱡᱚᱢ ᱫᱟᱲᱮᱭᱟᱜᱼᱟ᱾ ᱫᱮᱱ, ᱤᱧ ᱛᱷᱚᱲᱟᱧ ᱡᱚᱢ ᱜᱚᱲᱚᱣᱟᱢᱟ᱾ ᱵᱚᱱᱫᱷᱩ ᱢᱟᱱᱮ ᱡᱚᱛᱚ ᱩᱠᱩ ᱠᱟᱛᱷᱟ ᱞᱟᱹᱭ, ᱠᱷᱟᱹᱞᱤ ᱟᱢ ᱥᱟᱛᱮ᱾ ᱵᱚᱱᱫᱷᱩ ᱢᱟᱱᱮ ᱟᱵᱮᱱ ᱵᱮᱱ ᱛᱟᱦᱮᱸ ᱠᱟᱱᱟ, ᱢᱮᱱᱟᱜ ᱵᱮᱱᱟ ᱟᱨ ᱵᱮᱱ ᱛᱟᱦᱮᱱᱟ ᱡᱤᱣᱤᱫ ᱡᱚᱱᱚᱢ᱾ ᱛᱚ ᱯᱷᱨᱮᱱᱰ, ᱱᱚᱣᱟ ᱥᱴᱳᱨᱤ ᱢᱚᱡᱽ ᱯᱮ ᱟᱸᱡᱚᱢ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱟᱨ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾